ᱵᱚᱭᱦᱟ, ᱧᱮᱞ ᱢᱮ, ᱟᱢ ᱡᱚᱠᱷᱚᱱ ᱥᱚᱢᱚᱥᱥᱟ ᱨᱮᱢ ᱯᱟᱲᱟᱜᱼᱟ, ᱩᱱᱫᱚ ᱥᱟᱱᱟᱢ ᱥᱮᱫ ᱛᱮ ᱥᱚᱢᱚᱥᱥᱟ ᱨᱮᱢ ᱯᱟᱲᱟᱜᱼᱟ᱾ ᱩᱱᱫᱚ ᱟᱢ ᱟᱢᱛᱮ ᱟᱢ ᱪᱮᱛᱟᱱ ᱵᱤᱥᱥᱟᱹᱥ ᱟᱫᱚᱜᱼᱟ᱾ ᱩᱱᱫᱚ ᱟᱢ ᱵᱟᱢ ᱵᱩᱡᱷᱟᱹᱣ ᱫᱟᱲᱮᱭᱟᱜᱼᱟ ᱚᱠᱟᱴᱟᱜ ᱴᱷᱤᱠ ᱟᱨ ᱚᱠᱟᱴᱟᱜ ᱵᱷᱩᱞ, ᱚᱠᱟᱴᱟᱜ ᱫᱚ ᱨᱟᱭᱤᱴ ᱟᱨ ᱚᱠᱟᱴᱟᱜ ᱫᱚ ᱨᱚᱝ᱾ ᱡᱟᱦᱟᱸᱭ ᱜᱮ ᱚᱱᱟ ᱨᱮᱱᱟᱜ ᱥᱚᱢᱟᱫᱷᱟᱱᱮᱢ ᱠᱩᱞᱤ ᱠᱚᱣᱟ, ᱟᱹᱰᱤ ᱟᱭᱢᱟ ᱦᱚᱲ ᱟᱹᱰᱤ ᱞᱮᱠᱟᱱ ᱠᱟᱛᱷᱟ ᱠᱚ ᱢᱮᱛᱟᱢᱟ᱾ ᱩᱱᱫᱚ ᱛᱟᱹᱦᱩ ᱜᱮ ᱟᱢᱟᱜ ᱵᱚᱦᱚᱜ ᱚᱱᱟ ᱠᱚ ᱪᱮᱫ ᱜᱮ ᱵᱟᱭ ᱵᱤᱪᱟᱹᱨ ᱫᱟᱲᱮᱭᱟᱜᱼᱟ᱾ ᱪᱮᱫᱟᱜ ᱥᱮ ᱢᱤᱫ ᱯᱟᱦᱴᱟ ᱨᱮ ᱟᱢ ᱮᱴᱠᱮᱴᱚᱬᱮ ᱨᱮᱢ ᱯᱟᱲᱟᱣ ᱟᱠᱟᱱᱟ ᱟᱨ ᱢᱤᱫ ᱯᱟᱦᱴᱟ ᱨᱮ ᱦᱚᱲᱟᱜ ᱨᱚᱲ᱾ ᱦᱟᱹᱱᱤ ᱵᱟᱢ ᱠᱩᱞᱤ ᱞᱮᱠᱷᱟᱱ ᱦᱚᱸ ᱵᱟᱝ ᱜᱟᱱᱚᱜᱼᱟ ᱟᱨ ᱠᱩᱞᱤ ᱛᱮᱦᱚᱸ ᱵᱟᱢ ᱜᱟᱱᱚᱜᱼᱟ᱾ ᱦᱚᱲᱟᱜ ᱠᱟᱛᱷᱟ ᱛᱚᱢ ᱵᱟᱲᱟᱭ ᱜᱮᱭᱟ, ᱥᱟᱱᱟᱢ ᱥᱮᱫ ᱛᱮᱠᱚ ᱨᱚᱲᱟ᱾ ᱵᱳᱜᱮᱢ ᱠᱟᱹᱢᱤ ᱛᱮ ᱨᱮᱦᱚᱸᱭ ᱨᱚᱲᱟ ᱟᱨ ᱵᱟᱹᱲᱤᱡ ᱮᱢ ᱠᱟᱹᱢᱤ ᱛᱮ ᱨᱮᱦᱚᱸᱭ ᱨᱚᱲᱟ᱾ ᱩᱱᱫᱚ ᱚᱠᱟᱴᱟᱜ ᱜᱮ ᱵᱟᱢ ᱟᱴᱠᱟᱨ ᱛᱤᱭᱳᱜ ᱫᱟᱲᱮᱭᱟᱜᱼᱟ᱾ ᱩᱱ ᱚᱠᱛᱚ ᱡᱚᱠᱷᱚᱱ ᱪᱮᱫ ᱦᱚᱸ ᱵᱟᱢ ᱟᱴᱠᱟᱨ ᱛᱤᱭᱳᱜ ᱫᱟᱲᱮᱭᱟᱜᱼᱟ, ᱟᱫᱚ ᱪᱤᱠᱟᱹ ᱨᱮᱱᱟᱜ ᱟᱞᱚᱢ ᱨᱤᱠᱟᱹᱭᱟ᱾ ᱟᱢ ᱟᱢᱛᱮ ᱟᱢᱤᱡ ᱢᱚᱱᱮ ᱢᱮᱛᱟᱭ ᱢᱮ, ᱟᱞᱚᱢ ᱵᱷᱟᱵᱽᱱᱟᱜᱼᱟ᱾ ᱵᱷᱟᱹᱜᱤ ᱞᱟᱹᱜᱤᱫ ᱡᱚᱠᱷᱚᱱᱮᱢ ᱠᱚᱨᱟᱣ ᱞᱮᱫᱟ, ᱡᱟᱦᱟᱸ ᱦᱩᱭ ᱟᱠᱟᱱᱟ, ᱵᱷᱟᱹᱜᱤ ᱞᱟᱹᱜᱤᱫ ᱜᱮ ᱦᱩᱭ ᱟᱠᱟᱱᱟ᱾ ᱟᱨ ᱡᱟᱦᱟᱸ ᱦᱩᱭᱩᱜ ᱞᱟᱹᱜᱤᱫᱚᱜ ᱠᱟᱱᱟ, ᱵᱷᱟᱹᱜᱤ ᱞᱟᱹᱜᱤᱫ ᱜᱮ ᱦᱩᱭᱩᱜᱼᱟ᱾ ᱚᱱᱟ ᱟᱸᱥ ᱫᱚᱦᱚᱭ ᱢᱮ ᱟᱨ ᱫᱚᱦᱚ ᱠᱟᱜ ᱢᱮ, ᱧᱮᱞᱟᱢ ᱢᱤᱫ ᱫᱤᱱ ᱵᱟᱝ ᱢᱤᱫ ᱫᱤᱱ ᱟᱢᱟᱜ ᱱᱟᱯᱟᱭ ᱦᱩᱭᱩᱜ ᱜᱮᱭᱟ᱾ ᱫᱷᱟᱹᱨᱛᱤ ᱨᱮ ᱡᱩᱫᱤ ᱚᱠᱚᱭ ᱦᱚᱸ ᱵᱟᱢ ᱵᱤᱥᱥᱟᱹᱥ ᱟᱠᱚᱣᱟ, ᱟᱢ ᱴᱷᱮᱱ ᱢᱤᱫ ᱩᱰᱟᱹᱝ ᱵᱤᱥᱥᱟᱹᱥ ᱫᱚᱦᱚᱭ ᱢᱮ᱾ ᱟᱨ ᱪᱟᱸᱫᱚ ᱵᱚᱸᱜᱟ ᱵᱤᱥᱥᱟᱹᱥᱟᱭ ᱢᱮ, ᱪᱟᱸᱫᱚ ᱵᱚᱸᱜᱟ ᱡᱟᱦᱟᱸ ᱜᱮᱭ ᱠᱚᱨᱟᱣᱟ, ᱵᱷᱟᱹᱜᱤ ᱞᱟᱹᱜᱤᱫ ᱜᱮᱭ ᱠᱚᱨᱟᱣᱟ᱾ ᱟᱢᱟᱜ ᱛᱟᱲᱟᱢ ᱰᱟᱦᱟᱨ ᱥᱟᱹᱜᱩᱱᱚᱜ ᱜᱮᱭᱟ, ᱟᱢᱮᱢ ᱡᱤᱛᱠᱟᱹᱨᱚᱜ ᱜᱮᱭᱟ, ᱟᱨ ᱟᱢᱮᱢ ᱡᱤᱛᱠᱟᱹᱨ ᱞᱮᱱᱠᱷᱟᱱ ᱤᱧᱟᱹᱜ ᱦᱚᱸ ᱡᱤᱛᱠᱟᱹᱨ, ᱤᱧᱟᱹᱜ ᱦᱚᱸ ᱡᱤᱛᱠᱟᱹᱨ᱾